ᱱᱤᱡᱮᱨᱟᱜ ᱢᱳᱵᱟᱭᱤᱞ ᱛᱮ ᱚᱱᱞᱟᱭᱤᱱ ᱛᱮ ᱠᱟᱹᱣᱰᱤ ᱤᱱᱠᱟᱢ ᱜᱟᱱᱚᱜᱼᱟ, ᱟᱵᱚᱨᱮᱱ ᱢᱟᱨᱟᱝᱵᱟ, ᱦᱚᱯᱚᱱᱵᱟ, ᱛᱟᱞᱟᱵᱟ ᱛᱟᱠᱚ ᱫᱚ ᱵᱟᱝ ᱠᱚ ᱵᱟᱰᱟᱭᱟ᱾ ᱪᱮᱫᱟᱜ ᱥᱮ ᱩᱱᱠᱩ ᱠᱚᱫᱚ ᱯᱟᱹᱦᱤᱞ ᱡᱮᱱᱟᱨᱮᱥᱚᱱ ᱨᱮᱱ ᱠᱟᱱᱟ ᱠᱚ᱾ ᱩᱱᱠᱩᱣᱟᱜ ᱴᱟᱭᱤᱢ ᱨᱮᱫᱚ ᱰᱤᱡᱤᱴᱟᱞ ᱧᱩᱛᱩᱢᱟᱱ ᱪᱮᱫ ᱡᱤᱱᱤᱥ ᱦᱚᱸ ᱵᱟᱝ ᱛᱟᱦᱮᱸ ᱠᱟᱱᱟ᱾ ᱱᱤᱛᱚᱜ ᱡᱟᱦᱟᱸ ᱞᱮᱠᱟ ᱢᱮᱫ ᱛᱮᱠᱚ ᱧᱮᱞ ᱧᱟᱢ ᱮᱫᱟ, ᱚᱱᱟ ᱠᱚ ᱥᱟᱱᱟᱢᱟᱜ ᱜᱮ ᱩᱱᱠᱩᱣᱟᱜ ᱩᱭᱦᱟᱹᱨ ᱨᱮᱱᱟᱜ ᱵᱟᱭᱨᱮ ᱠᱟᱱᱟ᱾ ᱦᱳᱣᱟᱴᱮᱵᱷᱟᱨ, ᱱᱤᱛᱚᱜ ᱟᱵᱚᱣᱟᱜ ᱡᱮᱱᱟᱨᱮᱥᱚᱱ ᱨᱮᱱ ᱠᱚᱲᱟ ᱠᱩᱲᱤ ᱠᱚ ᱡᱩᱫᱤ AI ᱤᱫᱤ ᱠᱟᱛᱮ ᱱᱚᱞᱮᱡᱽ ᱵᱟᱝ ᱵᱩᱥᱟᱹᱲᱟ ᱵᱚᱱᱟ, ᱟᱵᱚ ᱦᱚᱸ ᱢᱤᱫ ᱫᱤᱱ ᱢᱤᱰ ᱮᱡᱽ ᱨᱮ ᱥᱮᱱ ᱠᱟᱛᱮ ᱠᱚᱭᱞᱟᱝ ᱰᱚᱭᱞᱟᱝ ᱵᱟᱰᱟᱭᱟᱵᱚᱱ᱾ ᱩᱱ ᱫᱚ AI ᱵᱚᱱ ᱟᱸᱡᱚᱢ ᱞᱮᱱᱠᱷᱟᱱ ᱜᱮ ᱵᱚᱛᱚᱨ ᱛᱮᱵᱚᱱ ᱪᱳᱠᱳ ᱵᱟᱲᱟᱜᱼᱟ᱾ ᱤᱱᱴᱟᱨᱱᱮᱴ ᱨᱮ ᱟᱭᱢᱟ ᱯᱞᱟᱴᱯᱷᱚᱨᱢ ᱢᱮᱱᱟᱜ ᱟᱠᱟᱫᱟ᱾ ᱠᱟᱹᱴᱤᱡ ᱟᱹᱠᱤᱞ ᱜᱮᱭᱟᱱ ᱛᱟᱦᱮᱸ ᱞᱮᱱᱠᱷᱟᱱ ᱜᱮ ᱢᱟᱱᱛᱷᱞᱤ 20-25 ᱦᱟᱡᱟᱨ ᱴᱟᱠᱟ ᱟᱹᱰᱤ ᱤᱡᱤᱞᱤ ᱤᱱᱠᱟᱢ ᱜᱟᱱᱚᱜᱼᱟ᱾ ᱢᱮᱱᱠᱷᱟᱱ ᱦᱟᱭ, ᱚᱱᱟ ᱯᱞᱟᱴᱯᱷᱚᱨᱢ ᱠᱚᱨᱮ ᱫᱚ ᱟᱵᱚᱨᱮᱱ ᱡᱩᱣᱟᱹᱱ ᱠᱚᱫᱚ ᱵᱟᱹᱱᱩᱜ ᱟᱠᱟᱫ ᱠᱚᱣᱟ᱾ ᱟᱞᱚᱯᱮ ᱦᱚᱨᱚᱵᱚᱨᱚᱜᱼᱟ, ᱟᱹᱰᱤ ᱞᱚᱜᱚᱱ ᱜᱮ ᱢᱤᱫ ᱵᱟᱨᱭᱟ ᱡᱮᱱᱩᱭᱤᱱ ᱯᱞᱟᱴᱯᱷᱚᱨᱢ ᱨᱮᱱᱟᱜ ᱰᱤᱴᱮᱞᱥ ᱛᱮ ᱵᱷᱤᱰᱤᱭᱳᱧ ᱟᱹᱜᱩᱭᱮᱫᱟ᱾ ᱚᱱᱟᱨᱮ ᱯᱩᱨᱟᱹᱧ ᱜᱟᱭᱤᱰ ᱯᱮᱭᱟ, ᱤᱧ ᱡᱟᱦᱟᱸ ᱞᱮᱠᱟ ᱠᱟᱛᱮ ᱤᱧ ᱤᱱᱠᱟᱢ ᱫᱟ, ᱟᱯᱮ ᱦᱚᱸᱧ ᱤᱱᱠᱟᱢ ᱦᱚᱪᱚ ᱯᱮᱭᱟ᱾ ᱟᱨ ᱱᱚᱣᱟ ᱠᱚ ᱨᱤᱥᱟᱨᱪ ᱨᱤᱥᱟᱨᱪ ᱛᱮᱜᱮ 21 ᱰᱮᱡ ᱦᱟᱨᱰ ᱪᱮᱞᱮᱧᱡᱽ ᱨᱮᱱᱟᱜ